ᱮᱭᱟ, ᱱᱩᱭ ᱠᱩᱲᱤ ᱜᱤᱫᱽᱨᱟᱹᱧ ᱞᱟᱹᱭ ᱟᱫᱮᱭᱟ, ᱜᱩᱨᱤᱡ ᱮᱢ ᱦᱟᱹᱨ ᱠᱟᱜ ᱠᱷᱟᱱ ᱫᱚ ᱛᱮᱦᱮᱧ ᱫᱚ ᱨᱟᱪᱟᱱᱟᱜ ᱜᱩᱨᱤᱡ ᱦᱩᱭᱩᱜᱼᱟ᱾ ᱚᱠᱟᱭᱮᱱᱟᱭᱟ ᱱᱩᱭ ᱠᱩᱲᱤ ᱜᱤᱫᱽᱨᱟᱹ ᱫᱚ? ᱮ ᱥᱚᱢᱟᱭ, ᱥᱚᱢᱟᱭ᱾ ᱪᱮᱫ ᱮᱢ ᱞᱟᱹᱭᱮᱫᱼᱟ? ᱩᱱᱤ ᱠᱩᱲᱤ ᱫᱚ ᱟᱯᱮ ᱟᱹᱛᱩ ᱨᱤᱱᱤᱡ ᱜᱮ? ᱩᱱᱤ ᱠᱩᱲᱤ ᱵᱟᱝ? ᱦᱳᱭ᱾ ᱦᱳᱭ, ᱦᱳᱭ, ᱩᱱᱤ ᱫᱚ ᱟᱞᱮ ᱟᱹᱛᱩ ᱨᱤᱱᱤᱡ ᱜᱮ᱾ ᱟᱯᱮ ᱟᱹᱛᱩ ᱨᱤᱱᱤᱡ ᱜᱮ ᱵᱟᱝ? ᱦᱳᱭ, ᱟᱫᱚ? ᱟᱫᱚ ᱦᱤᱨᱳ ᱠᱚ ᱢᱮᱱᱟᱜ ᱠᱚ ᱛᱟᱭᱟ ᱥᱮ ᱵᱟᱝ? ᱦᱤᱨᱳ ᱠᱚᱫᱚ ᱵᱟᱹᱧ ᱞᱟᱹᱭ ᱫᱟᱲᱮᱭᱟᱜᱼᱟ ᱵᱩᱡᱷᱟᱹᱣ᱾ ᱱᱚᱜᱼᱚᱭ 3-4 ᱫᱤᱱ ᱜᱟᱱ ᱦᱩᱭᱱᱟ ᱱᱟᱜ ᱦᱳᱥᱴᱮᱞ ᱠᱷᱚᱱᱟᱜ ᱠᱚ ᱟᱹᱜᱩ ᱠᱟᱫᱟ᱾ ᱩᱱᱤ ᱢᱟ ᱦᱳᱥᱴᱮᱞ ᱨᱮᱜᱮ ᱛᱟᱦᱮᱸ ᱞᱮᱱᱟ᱾ ᱦᱳᱥᱴᱮᱞ ᱨᱮ ᱛᱟᱦᱮᱸ ᱠᱟᱱᱟ? ᱦᱳᱭ, ᱦᱳᱥᱴᱮᱞ ᱨᱮᱜᱮ ᱛᱟᱦᱮᱸ ᱞᱮᱱᱟ᱾ ᱦᱳᱭ, ᱚᱱᱟᱛᱮ ᱚᱱᱠᱟ ᱧᱮᱞᱚᱜ ᱠᱟᱱᱟ ᱦᱳᱥᱴᱮᱞ ᱠᱩᱲᱤ ᱞᱮᱠᱟ ᱜᱮ᱾ ᱦᱳᱭ, ᱟᱨ ᱟᱡ ᱟᱭᱳ ᱫᱚ ᱱᱚᱜᱼᱚᱭ 8 ᱫᱤᱱ ᱜᱟᱱ ᱦᱩᱭᱱᱟ ᱜᱚᱡ ᱟᱠᱟᱱᱟ ᱵᱩᱡᱷᱟᱹᱣ᱾ ᱟᱨ ᱟᱡ ᱫᱟᱫᱟ ᱟᱨ ᱟᱡ ᱜᱮ ᱢᱮᱱᱟᱜ ᱠᱤᱱᱟ᱾ ᱚ ᱦᱚᱸ, ᱟᱡ ᱫᱟᱫᱟ ᱟᱨ ᱟᱡ ᱥᱩᱢᱩᱝ ᱜᱮ? ᱦᱳᱭ, ᱟᱡ ᱫᱟᱫᱟ ᱟᱨ ᱟᱡ ᱥᱩᱢᱩᱝ ᱜᱮ᱾ ᱟᱨ ᱪᱮᱫ ᱤᱧ ᱞᱟᱹᱭᱮᱫ ᱛᱟᱦᱮᱸᱫ ᱢᱟᱥᱮ? ᱪᱮᱫ ᱢᱟ ᱦᱮᱸ? ᱤᱧ ᱞᱟᱹᱜᱤᱫ ᱯᱨᱚᱥᱛᱟᱵ ᱮᱢ ᱜᱤᱰᱤ ᱞᱮᱛᱟᱞᱟᱝ ᱠᱷᱟᱱ ᱜᱟᱱ ᱠᱚᱜᱼᱟ ᱦᱩᱱᱟᱹᱝ᱾ ᱵᱮᱥ ᱛᱮᱜᱮ, ᱟᱵᱚ ᱢᱟ ᱮᱢᱱᱤ ᱛᱮᱫᱚ ᱯᱚᱴᱟᱜ ᱮ ᱥᱮ ᱵᱟᱝ ᱦᱩᱭᱩᱜᱼᱟ, ᱵᱮᱥ ᱛᱮᱜᱮ ᱨᱚᱯᱚᱲ ᱠᱟᱛᱮ ᱡᱩᱫᱤ ᱠᱩᱥᱤ ᱵᱟᱹᱥᱤᱜ ᱠᱷᱟᱱ ᱠᱚ ᱟᱫᱚᱢ ᱦᱩᱭᱩᱜᱼᱟ᱾ ᱠᱩᱥᱤ ᱠᱟᱫᱮᱭᱟ? ᱭᱟ, ᱠᱩᱥᱤᱭᱟᱫᱟᱹᱧ ᱯᱩᱨᱟᱹᱭᱟ᱾ ᱚ, ᱦᱳ, ᱛᱚᱵᱮ ᱴᱷᱤᱠ ᱜᱮᱭᱟ, ᱤᱧ ᱞᱟᱹᱭ ᱟᱠᱚᱣᱟ ᱛᱚᱵᱮ ᱟᱫᱚ᱾ ᱟᱸᱡᱚᱢ ᱢᱮ, ᱤᱧᱟᱹᱜ ᱢᱳᱵᱟᱭᱤᱞ ᱱᱚᱢᱵᱚᱨ ᱮᱢ ᱵᱟᱲᱟᱭ ᱜᱮ ᱛᱟᱞᱟᱝᱟ? ᱦᱚᱸ, ᱢᱳᱵᱟᱭᱤᱞ ᱱᱚᱢᱵᱚᱨ ᱢᱟᱧ ᱵᱟᱲᱟᱭ ᱜᱮ ᱛᱟᱢᱟ ᱦᱟᱸᱜ᱾ ᱱᱚᱜᱼᱚᱭ ᱛᱮᱦᱮᱧ ᱪᱮᱫ ᱞᱮᱠᱟᱨᱮ ᱱᱚᱜᱼᱚᱭ ᱟᱯᱮ ᱴᱷᱮᱱ ᱵᱚᱞ ᱠᱷᱮᱞ ᱦᱩᱭᱩᱜ ᱠᱟᱱ ᱛᱤᱧ ᱦᱮᱡ ᱟᱠᱟᱱᱟ᱾ ᱦᱚᱸ᱾ ᱟᱨ ᱢᱟ ᱱᱚᱛᱮ ᱢᱟ ᱵᱟᱹᱧ ᱦᱮᱡ ᱵᱟᱲᱟᱜᱼᱟ, ᱡᱮᱦᱳᱠ ᱱᱤᱭᱟᱹ ᱦᱮᱡ ᱨᱮᱜᱮᱧ ᱧᱮᱞ ᱠᱮᱫᱟ ᱪᱮᱫ ᱞᱮᱠᱟᱨᱮ᱾ ᱟᱪᱪᱷᱟ᱾ ᱟᱫᱚ ᱪᱮᱫ ᱢᱟᱥᱮ? ᱦᱚᱸ᱾ ᱚᱲᱟᱜ ᱨᱮ ᱟᱠᱚ ᱴᱷᱮᱱ ᱞᱟᱹᱭ ᱟᱠᱚ ᱢᱮ, ᱪᱮᱫ ᱠᱚᱠᱚ ᱞᱟᱹᱭᱮᱜᱼᱟ, ᱯᱷᱳᱱ ᱠᱟᱛᱮ ᱞᱟᱹᱭᱟᱹᱧ ᱛᱟᱞᱟᱝ ᱢᱮ, ᱵᱟᱠᱷᱟᱱ ᱦᱳᱭ, ᱤᱧᱤᱧ ᱞᱟᱹᱭᱟ᱾ ᱵᱮᱥ ᱛᱮᱜᱮ ᱧᱮᱯᱮᱞ ᱪᱟᱞᱟᱜ ᱦᱩᱭᱩᱜᱼᱟ, ᱦᱳᱭ᱾ ᱦᱳᱭ, ᱦᱳᱭ᱾ ᱳ, ᱴᱷᱤᱠ ᱜᱮᱭᱟ, ᱟᱨ ᱪᱮᱫ ᱢᱟᱥᱮ? ᱦᱚᱸ᱾ ᱪᱚ, ᱦᱟᱸᱰᱮ ᱦᱟᱱᱟ ᱦᱤᱸᱡᱚᱲ ᱵᱩᱴᱟᱹ ᱨᱮ ᱤᱭᱟᱹ ᱠᱚ ᱟᱹᱜᱩ ᱟᱠᱟᱫᱼᱟ, ᱦᱟᱺᱰᱤ ᱠᱤᱨᱤᱧ ᱠᱚ ᱟᱹᱜᱩ ᱟᱠᱟᱫᱼᱟ᱾ ᱪᱚᱞᱚ, ᱪᱚᱞᱚ, ᱪᱚᱞᱚ ᱛᱚᱵᱮ, ᱪᱚ᱾ ᱯᱩᱱᱟ ᱫᱟ᱾ ᱦᱮᱸ, ᱫᱩᱲᱩᱵ ᱟᱠᱟᱱᱟᱢ ᱵᱟ? ᱦᱳᱭ, ᱫᱩᱲᱩᱵ ᱠᱟᱱᱟᱹᱧ᱾ ᱢᱟ, ᱱᱚᱛᱮ ᱨᱮ ᱫᱩᱲᱩᱵ ᱢᱮ᱾ ᱟᱫᱚ ᱟᱹᱰᱤ ᱴᱟᱴᱠᱟ ᱜᱮᱢ ᱦᱮᱡ ᱮᱱ ᱫᱚ ᱛᱟᱞᱟᱝ᱾ ᱴᱟᱴᱠᱟ ᱜᱮ ᱦᱮᱡ ᱫᱩᱧ ᱦᱮᱡ ᱮᱱᱟ, ᱫᱚᱨᱠᱟᱨ ᱜᱮ᱾ ᱫᱚᱨᱠᱟᱨ ᱜᱮ ᱵᱟ? ᱦᱳᱭ᱾ ᱟᱪᱪᱷᱟ, ᱦᱳᱭ, ᱢᱟ ᱞᱟᱹᱭ ᱚᱰᱚᱠ ᱜᱚᱫᱚᱜ ᱛᱟᱞᱟᱝ ᱢᱮ, ᱤᱧᱟᱹᱜ ᱠᱟᱹᱢᱤ ᱢᱟᱢ ᱵᱟᱲᱟᱭ ᱜᱮᱭᱟ, ᱫᱩᱱᱤᱭᱟᱹ ᱠᱟᱹᱢᱤ ᱛᱤᱧ᱾ ᱦᱮᱸ᱾ ᱞᱟᱹᱭ ᱩᱰᱩᱠ ᱫᱚ ᱪᱮᱫ ᱦᱚᱸ ᱵᱟᱝᱟ, ᱱᱩᱭ ᱢᱟᱹᱭ ᱞᱟᱹᱜᱤᱫ ᱱᱟᱜ ᱤᱧ ᱯᱮᱲᱟ ᱜᱤᱫᱽᱨᱟᱹᱧ ᱟᱹᱜᱩᱭ ᱠᱟᱱ ᱛᱟᱦᱮᱸᱫ᱾ ᱟᱪᱪᱷᱟ, ᱢᱟᱹᱭ ᱞᱟᱹᱜᱤᱫ ᱯᱮᱲᱟ ᱜᱤᱫᱽᱨᱟᱹ? ᱭᱟ, ᱢᱟᱹᱭᱟᱜ ᱠᱟᱹᱢᱤ ᱠᱚᱢᱟ ᱵᱟᱲᱟᱭ ᱜᱮᱫᱚᱢ᱾ ᱟᱪᱪᱷᱟ, ᱚᱠᱚᱭ ᱠᱚᱲᱟ ᱜᱤᱫᱽᱨᱟᱹ ᱩᱱᱤ ᱫᱚ ᱱᱚᱣᱟ ᱛᱮᱫᱚ ᱱᱟᱦᱟᱜ ᱨᱮᱵᱮᱱᱟ? ᱨᱮᱵᱮᱱ ᱜᱮᱭᱟ ᱱᱟᱦᱟᱜ, ᱤᱧ ᱧᱮᱞ ᱟᱠᱟᱫ ᱫᱚ, ᱩᱱᱤ ᱢᱟ ᱱᱟᱦᱟᱜ ᱞᱟᱹᱭᱮᱫᱼᱟᱭ, ᱤᱧ ᱚᱱᱟ ᱠᱷᱟᱹᱛᱤᱨ ᱮ ᱞᱟᱹᱭᱟᱫ ᱫᱤᱧᱟ, ᱧᱮᱞ ᱟᱠᱟᱫ ᱫᱮᱭᱟ᱾ ᱚᱦᱚ, ᱢᱟᱱᱮ ᱢᱟᱹᱭ ᱠᱚᱫᱚ ᱠᱚ ᱧᱮᱞ ᱟᱠᱟᱫᱮᱭᱟ? ᱧᱮᱞ ᱟᱠᱟᱫ ᱫᱮᱭᱟ, ᱦᱳᱭ᱾ ᱧᱮᱞ ᱠᱟᱛᱮ ᱠᱩᱥᱤ ᱠᱟᱱᱟᱭ? ᱦᱳᱭ, ᱦᱳᱭ, ᱠᱩᱥᱤ ᱠᱟᱱᱟᱭ᱾ ᱚᱦᱚ᱾ ᱚᱱᱟᱜᱮ ᱟᱫᱚ ᱤᱧᱮ ᱞᱟᱹᱭᱟᱫ ᱫᱤᱧᱟ, ᱚᱱᱟ ᱠᱷᱟᱹᱛᱤᱨ ᱟᱫᱚ ᱤᱧᱤᱧ ᱦᱮᱡ ᱮᱱᱟ ᱟᱢ ᱴᱷᱮᱱ᱾ ᱚᱦᱚ, ᱩᱱᱤ ᱢᱮᱱᱮᱫᱼᱟᱭ, ᱪᱟᱞᱟᱜ ᱢᱮ ᱞᱟᱹᱭ ᱟᱠᱚᱢ ᱵᱟ᱾ ᱦᱳᱭ᱾ ᱟᱫᱚ ᱩᱱᱤ ᱱᱟᱦᱟᱜ ᱦᱤᱡᱩᱜ ᱠᱟᱱᱟᱭ ᱱᱟᱦᱟᱜ᱾ ᱟᱹᱰᱤ ᱱᱟᱯᱟᱭ ᱠᱟᱛᱷᱟ ᱜᱮ ᱛᱚᱵᱮ, ᱢᱟᱱᱮ ᱱᱮᱛᱟᱨ ᱠᱚᱲᱟ ᱜᱤᱫᱽᱨᱟᱹ ᱠᱩᱲᱤ ᱜᱤᱫᱽᱨᱟᱹ ᱢᱟ ᱧᱟᱯᱟᱢᱟᱠᱚ, ᱯᱩᱨᱟᱹ ᱠᱚ ᱟᱺᱜᱤᱨ ᱩᱛᱟᱹᱨᱚᱜᱼᱟ ᱠᱚ, ᱡᱟᱦᱟᱸ ᱪᱤᱠᱟᱹᱜ ᱟᱠᱚ᱾ ᱡᱮᱦᱳᱠ, ᱩᱱᱤ ᱟᱹᱰᱤ ᱵᱮᱥ ᱠᱚᱲᱟ ᱜᱤᱫᱽᱨᱟᱹ ᱠᱟᱱ ᱜᱮᱭᱟᱭ ᱯᱟᱞᱮᱱ, ᱪᱮᱫᱟᱜ ᱥᱮ ᱚᱱᱟ ᱠᱷᱟᱹᱛᱤᱨ ᱢᱟᱱᱮ ᱠᱩᱥᱤᱭᱟᱫᱮᱭᱟ ᱡᱮᱛᱮ ᱵᱮᱲᱮ ᱠᱷᱚᱵᱚᱨᱮ ᱮᱢ ᱟᱠᱟᱫᱼᱟ ᱡᱮ ᱦᱳᱭ᱾ ᱦᱤᱡᱩᱜ ᱞᱟᱹᱜᱤᱫ ᱮ᱾ ᱠᱚᱲᱟ ᱜᱤᱫᱽᱨᱟᱹ ᱫᱚ ᱵᱮᱥ ᱜᱮᱭᱟ, ᱚᱱᱟ ᱠᱷᱟᱹᱛᱤᱨ ᱜᱮ ᱤᱧ ᱢᱟᱭ ᱞᱟᱹᱭᱟᱫ ᱫᱤᱧ, ᱵᱟᱠᱷᱟᱱᱮ ᱞᱟᱹᱭ ᱠᱤᱧᱟ᱾ ᱦᱳᱭ᱾ ᱟᱨ ᱡᱟᱦᱟᱸᱭ ᱠᱷᱟᱱ ᱫᱚ ᱵᱟᱠᱷᱟᱱ ᱠᱚ ᱪᱟᱞᱟᱣ ᱠᱚᱜ ᱛᱮᱠᱚ ᱤᱫᱤ ᱠᱮᱭᱟ᱾ ᱟᱪᱪᱷᱟ, ᱟᱪᱪᱷᱟ, ᱦᱚᱸ, ᱴᱷᱤᱠ ᱜᱮᱭᱟ ᱛᱚᱵᱮ᱾ ᱴᱷᱤᱠ ᱜᱮᱭᱟ ᱛᱚᱵᱮ, ᱥᱚᱢᱟᱭ ᱵᱟᱹᱵᱩ᱾ ᱦᱚᱸ᱾ ᱛᱚᱵᱮ ᱛᱤᱥ ᱠᱚᱛᱮ ᱱᱟᱦᱟᱜ ᱦᱤᱡᱩᱜᱼᱟ, ᱤᱧ ᱱᱟᱦᱟᱜ ᱠᱷᱚᱵᱚᱨᱟᱹᱧ ᱢᱮ ᱛᱟᱞᱟᱝ, ᱤᱱᱟᱹ ᱠᱷᱟᱱ ᱫᱚ ᱢᱟᱹᱭ ᱞᱟᱹᱭ ᱦᱟᱛᱟᱲᱟᱭᱟ᱾ ᱦᱚᱸ, ᱩᱱᱤ ᱢᱟ ᱱᱟᱦᱟᱜ ᱜᱟᱯᱟ ᱜᱮ ᱱᱟᱦᱟᱜ ᱦᱤᱡᱩᱜᱼᱟᱭ ᱞᱟᱹᱭ ᱠᱟᱜᱼᱟ᱾ ᱜᱟᱯᱟ ᱜᱮ ᱵᱟ? ᱦᱳᱭ, ᱦᱳᱭ᱾ ᱦᱚᱸ, ᱴᱷᱤᱠ ᱜᱮᱭᱟ ᱛᱚᱵᱮ᱾ ᱦᱚᱸ, ᱢᱟ ᱛᱚᱵᱮᱧ ᱪᱟᱞᱟᱜ ᱠᱟᱱᱟ, ᱦᱮᱸ? ᱦᱚᱸ, ᱦᱚᱸ᱾ ᱚᱱᱟ ᱠᱟᱛᱷᱟ ᱜᱮ ᱞᱟᱹᱭ ᱦᱮᱡ ᱞᱮᱱᱟ᱾ ᱦᱚᱸ, ᱴᱷᱤᱠ ᱜᱮᱭᱟ᱾ ᱦᱚᱸ, ᱦᱚᱸ᱾ ᱡᱮ ᱵᱷᱟᱹᱵᱤ ᱞᱮᱫ ᱛᱟᱦᱮᱱᱤᱧ ᱯᱟᱞᱮ ᱱᱩᱭ ᱠᱩᱲᱤ ᱜᱤᱫᱽᱨᱟᱹ ᱫᱚ ᱤᱧ ᱵᱟᱹᱧ ᱡᱟᱶᱟᱭ ᱦᱚᱪᱚ ᱫᱟᱲᱮᱭᱟᱭᱟ, ᱪᱮᱫᱟᱜ ᱥᱮ ᱱᱩᱭ ᱢᱟ ᱠᱟᱹᱴᱤᱡ ᱵᱚᱦᱚᱜ ᱯᱨᱚᱵᱞᱮᱢ ᱧᱚᱜ ᱜᱮᱛᱟᱭᱟ, ᱢᱟᱱᱮ ᱩᱞᱴᱟᱹ ᱯᱟᱞᱴᱟᱭ ᱠᱟᱹᱢᱤᱭᱮᱫᱼᱟ᱾ ᱡᱮᱦᱳᱠ ᱢᱤᱫᱴᱟᱝ ᱜᱤᱫᱽᱨᱟᱹᱭ ᱚᱰᱚᱠ ᱟᱠᱟᱱ ᱨᱮ ᱱᱩᱭ ᱴᱷᱮᱱ ᱜᱤᱧ ᱡᱟᱶᱟᱭ ᱪᱷᱤᱸᱰᱟᱹᱣ ᱠᱟᱭᱟ, ᱤᱱᱟᱹ ᱠᱷᱟᱱ ᱫᱚ ᱤᱧᱟᱹᱜ ᱦᱟᱢᱟᱞ ᱵᱷᱟᱹᱨᱭᱟᱹᱧ ᱨᱟᱣᱟᱞ ᱠᱟᱜ ᱛᱤᱧᱟ᱾ ᱮ ᱵᱤᱴᱤ, ᱫᱮᱞᱟ ᱥᱮ ᱚᱰᱚᱠ ᱞᱮᱱ ᱢᱮ᱾ ᱪᱮᱫ ᱮᱢ ᱦᱚᱦᱚᱭᱮᱫ ᱛᱟᱦᱮᱸᱫ? ᱪᱮᱫ ᱤᱧ ᱦᱚᱦᱚᱭᱮᱫ ᱛᱟᱦᱮᱸᱫ ᱵᱟ? ᱦᱳᱭ᱾ ᱠᱟᱛᱷᱟ ᱫᱚ ᱪᱮᱫ ᱦᱚᱸ ᱵᱟᱝ ᱠᱟᱱᱟ, ᱛᱮᱦᱮᱧ ᱟᱢ ᱧᱮᱧᱮᱞ ᱱᱟᱣᱟ ᱯᱮᱲᱟ ᱠᱚ ᱦᱤᱡᱩᱜ ᱠᱟᱱᱟ᱾ ᱟᱫᱚ ᱛᱮᱦᱮᱧ ᱫᱚ ᱚᱲᱟᱜ ᱨᱮᱜᱮ ᱛᱟᱦᱮᱱ ᱢᱮ ᱟᱨ ᱫᱚᱛᱚ ᱫᱚ ᱟᱞᱚᱢ ᱦᱚᱨᱚᱜᱟ, ᱥᱟᱹᱲᱤ ᱱᱟᱦᱟᱜ ᱵᱟᱸᱫᱮ ᱢᱮ, ᱦᱳᱭ᱾ ᱟᱨ ᱱᱚᱜᱼᱚᱭ ᱱᱚᱣᱟ ᱨᱟᱪᱟ ᱠᱚ ᱡᱚᱜ ᱯᱷᱟᱨᱪᱟ ᱠᱟᱜ ᱢᱮᱥᱮ᱾ ᱦᱳᱭ᱾ ᱦᱳᱭ ᱛᱚᱵᱮ᱾ ᱦᱳᱭ, ᱢᱟ ᱡᱚᱜ ᱯᱷᱟᱨᱪᱟ ᱦᱟᱛᱟᱲ ᱢᱮ ᱦᱟᱸᱜ᱾ ᱡᱮᱦᱩ, ᱩᱱᱤ ᱠᱩᱲᱤ ᱜᱤᱫᱽᱨᱟᱹ ᱛᱮᱦᱮᱧ ᱫᱚ ᱯᱟᱞᱮᱱ ᱡᱟᱶᱟᱭ ᱦᱤᱡᱩᱜ ᱠᱟᱛᱷᱟᱧ ᱞᱟᱹᱭ ᱟᱫᱮ ᱛᱮ ᱯᱩᱨᱟᱹ ᱱᱚᱣᱟ ᱠᱚ ᱯᱩᱨᱟᱹ ᱪᱚᱠᱟᱪᱚᱠ ᱜᱮ ᱠᱟᱹᱢᱤ ᱟᱠᱟᱫᱼᱟ, ᱦᱮᱸ, ᱡᱚᱜ ᱯᱷᱟᱨᱪᱟ ᱟᱠᱟᱫᱼᱟᱭ᱾ ᱡᱮᱦᱩ, ᱱᱟᱯᱟᱭᱮᱱᱟ ᱦᱟᱯᱮ᱾ ᱭᱟ, ᱱᱩᱭ ᱠᱩᱲᱤ ᱜᱤᱫᱽᱨᱟᱹ ᱫᱚ ᱡᱷᱚᱛᱚ ᱨᱟᱪᱟ ᱨᱮᱱᱟᱜ ᱡᱚᱵᱽᱨᱟ ᱚᱲᱟᱜ ᱵᱷᱤᱛᱤᱨ ᱛᱮ ᱡᱚᱜ ᱠᱷᱟᱹᱲ ᱠᱟᱜᱼᱟᱭ ᱵᱟ᱾ ᱤᱧ ᱞᱟᱹᱭᱟ ᱯᱟᱞᱮᱱ ᱦᱟᱸᱜ ᱱᱩᱭ ᱡᱟᱶᱟᱭ ᱠᱷᱟᱹᱛᱤᱨ ᱛᱮ ᱵᱮᱥ ᱧᱚᱜ ᱮ ᱡᱚᱜᱟ᱾ ᱱᱩᱭ ᱠᱩᱲᱤ ᱜᱤᱫᱽᱨᱟᱹ ᱫᱚ ᱵᱟᱭ ᱜᱟᱱᱚᱜ ᱜᱮᱭᱟ᱾ ᱠᱟᱹᱢᱤᱭᱟ ᱩᱞᱴᱟᱹ ᱯᱟᱞᱴᱟ ᱜᱮ ᱠᱟᱹᱢᱤ ᱠᱮᱫ ᱫᱚ᱾ ᱭᱟ, ᱱᱚᱝᱠᱟ ᱛᱮᱫᱚ ᱱᱟᱜ ᱪᱮᱫ ᱞᱮᱠᱟᱨᱮ ᱡᱟᱶᱟᱭ ᱜᱚᱫᱚᱜᱼᱟᱭ? ᱟᱪᱪᱷᱟ, ᱱᱩᱭ ᱥᱚᱢᱟᱭ ᱵᱟᱹᱵᱩ ᱛᱤᱠᱤᱱ ᱫᱚ ᱥᱟᱹᱨᱤ ᱜᱮᱠᱤᱱ ᱦᱤᱡᱩᱜ ᱞᱟᱹᱜᱤᱫ ᱥᱮᱠᱤᱱ ᱮᱲᱮ ᱠᱤᱫᱤᱧᱟ? ᱮᱱᱟᱝ ᱛᱤᱠᱤᱱ ᱠᱷᱚᱱᱤᱧ ᱛᱟᱺᱜᱤ ᱟᱠᱟᱫ ᱠᱤᱱᱟ, ᱱᱤᱛᱚᱜ ᱟᱹᱭᱩᱵᱚᱜ ᱠᱟᱱᱟ᱾ ᱟᱹᱭᱩᱵᱚᱜ ᱠᱟᱱ ᱨᱮᱦᱚᱸ ᱦᱮᱡ ᱜᱮ ᱵᱟᱹᱠᱤᱱ ᱦᱤᱡᱩᱜ ᱠᱟᱱ ᱫᱚ᱾ ᱮᱸᱜᱟᱛ ᱛᱮ ᱱᱚᱣᱟ ᱥᱩᱭᱮᱴᱟᱨ ᱠᱚᱠᱤᱱ ᱦᱚᱨᱚᱜ ᱦᱚᱪᱚ ᱠᱤᱫᱤᱧᱟ ᱱᱚᱣᱟ ᱨᱟᱵᱟᱝ ᱨᱮ᱾ ᱵᱤᱨᱥᱩ ᱵᱤᱨᱥᱩ ᱠᱤᱱ ᱦᱮᱡ ᱞᱮᱱᱠᱷᱟᱱ ᱜᱟᱱ ᱠᱚᱜᱼᱟ᱾ ᱮ ᱥᱚᱢᱟᱭ ᱵᱟᱹᱵᱩ, ᱦᱮᱡ ᱮᱱᱟ ᱵᱤᱱ ᱵᱟ? ᱦᱳᱭ, ᱦᱳᱭ, ᱦᱳᱭ᱾ ᱫᱮᱞᱟ, ᱫᱮᱞᱟ, ᱫᱮᱞᱟ᱾ ᱢᱟ᱾ ᱢᱟ, ᱱᱚᱛᱮ ᱨᱮᱜᱮ ᱫᱩᱲᱩᱵ ᱵᱤᱱ᱾ ᱢᱟ, ᱢᱟ, ᱫᱩᱲᱩᱵ, ᱫᱩᱲᱩᱵ᱾ ᱮ ᱢᱟᱹᱭ, ᱫᱮ, ᱞᱚᱴᱟ ᱫᱟᱜ ᱠᱚ ᱱᱚᱛᱮ ᱟᱹᱜᱩᱭ ᱢᱮ᱾ ᱭᱟ ᱢᱟ, ᱱᱩᱭ ᱫᱚ ᱚᱠᱟ ᱞᱮᱠᱟᱱ ᱠᱩᱲᱤ? ᱞᱚᱴᱟ ᱢᱟ ᱦᱟᱱᱛᱮ ᱨᱮ ᱫᱚᱦᱚ ᱠᱮᱫ ᱫᱚᱭ, ᱟᱨ ᱧᱮᱞ ᱛᱮᱢᱟ ᱟᱹᱰᱤ ᱪᱚᱨᱚᱠ ᱮ ᱧᱮᱞᱚᱜ ᱠᱟᱱᱟ᱾ ᱭᱟ, ᱱᱩᱭ ᱠᱩᱲᱤ ᱜᱤᱫᱽᱨᱟᱹ ᱫᱚ ᱚᱠᱟ ᱞᱮᱠᱟᱭ ᱠᱟᱹᱢᱤᱭᱮᱫᱼᱟ? ᱤᱧᱟᱹᱜ ᱵᱚᱦᱚᱜ ᱮ ᱛᱤᱨᱩᱵ ᱞᱟᱹᱜᱤᱫ᱾ ᱟᱨᱤᱧ ᱞᱟᱹᱭ ᱟᱫᱮ ᱛᱟᱦᱮᱸᱫ ᱥᱟᱹᱲᱤ ᱢᱮ, ᱥᱟᱹᱲᱤ ᱦᱚᱸ ᱵᱟᱭ ᱥᱟᱹᱲᱤ ᱞᱮᱱᱟ᱾ ᱱᱚᱜᱼᱚ ᱱᱚᱝᱠᱟ ᱢᱤᱥᱨᱟᱧ ᱢᱟᱵᱤᱱ ᱧᱮᱞ ᱠᱮᱫᱮᱭᱟ, ᱟᱨ ᱦᱳᱭ, ᱱᱚᱜᱼᱚᱭ ᱧᱮᱞ ᱫᱚᱞᱤᱧ ᱧᱮᱞ ᱠᱮᱫᱮᱭᱟ᱾ ᱦᱳᱭ, ᱟᱨ ᱟᱹᱵᱤᱱᱟᱜ ᱚᱲᱟᱜ ᱫᱚ? ᱟᱹᱞᱤᱧ ᱚᱲᱟᱜ ᱵᱟ? ᱦᱳᱭ᱾ ᱟᱹᱞᱤᱧ ᱚᱲᱟᱜ ᱫᱚ ᱯᱟᱛᱷᱚᱨ ᱪᱟᱹᱴᱤᱭᱟᱹ᱾ ᱟᱪᱪᱷᱟ, ᱟᱪᱪᱷᱟ᱾ ᱟᱨ ᱚᱱᱠᱟ ᱫᱚ ᱪᱮᱫ ᱠᱚᱵᱤᱱ ᱪᱤᱠᱟᱹᱭᱮᱫᱼᱟ? ᱚᱱᱠᱟ ᱫᱚ ᱱᱟᱦᱟᱜ ᱱᱚᱜᱼᱚᱭ, ᱢᱟᱱᱮ, +3 ᱠᱚ ᱠᱚᱢᱯᱞᱤᱴ ᱵᱟᱲᱟ ᱠᱟᱛᱮ ᱱᱟᱦᱟᱜ ᱚᱲᱟᱜ ᱠᱚᱨᱮ ᱜᱮ ᱢᱮᱱᱟᱜ ᱟᱠᱟᱫ ᱞᱤᱧᱟ ᱟᱫᱚ᱾ ᱚ ᱦᱚ, ᱦᱳᱭ, ᱱᱤᱛᱚᱜ ᱢᱟ ᱪᱟᱹᱠᱨᱤ ᱵᱟᱹᱠᱨᱤ ᱢᱟ ᱚᱱᱠᱟ ᱢᱟ ᱵᱟᱭ ᱧᱟᱢᱚᱜ ᱠᱟᱱ ᱜᱮᱭᱟ᱾ ᱦᱳᱭ, ᱪᱮᱥᱴᱟ ᱫᱚ ᱪᱟᱹᱞᱩ ᱟᱠᱟᱱᱟ᱾ ᱟᱪᱪᱷᱟ, ᱟᱪᱪᱷᱟ᱾ ᱟᱫᱚ ᱱᱤᱛᱚᱜ ᱫᱚ ᱟᱹᱛᱩ ᱠᱚᱨᱮ ᱜᱮ ᱠᱟᱹᱢᱤ ᱵᱟᱲᱟᱭᱮᱫᱼᱟ᱾ ᱦᱳᱭ, ᱟᱨ ᱯᱟᱠᱟ ᱠᱚᱞᱤᱧ ᱠᱟᱹᱢᱤ ᱵᱟᱲᱟᱭᱟ᱾ ᱚ ᱦᱚ᱾ ᱱᱟᱯᱟᱭᱮᱱᱟ, ᱢᱤᱫᱴᱟᱝ ᱠᱟᱛᱷᱟ ᱦᱩᱭᱩᱜ ᱠᱟᱱᱟ, ᱱᱮᱛᱟᱨ ᱚᱞᱚᱜ ᱜᱤᱫᱽᱨᱟᱹ ᱫᱚ ᱠᱟᱹᱢᱤ ᱠᱚᱫᱚ ᱠᱚ ᱟᱹᱲᱤᱥᱚᱜᱼᱟ, ᱟᱨᱦᱚᱸ ᱟᱹᱵᱤᱱ ᱢᱟ ᱯᱟᱠᱟ ᱠᱚᱵᱤᱱ ᱠᱟᱹᱢᱤᱭᱮᱫᱼᱟ᱾ ᱦᱳᱭ᱾ ᱛᱟᱯᱚᱨᱮ ᱟᱫᱚ ᱦᱟᱱ ᱦᱤᱞᱳᱜ ᱱᱟᱦᱟᱜ ᱟᱯᱮ ᱴᱷᱮᱱ ᱡᱮ ᱵᱚᱞ ᱠᱷᱮᱞ ᱵᱟᱝ ᱦᱩᱭᱱᱟ᱾ ᱦᱳᱭ, ᱦᱳᱭ, ᱚᱸᱰᱮ ᱵᱚᱭᱞᱚᱨ ᱠᱷᱮᱲᱚ ᱦᱩᱭᱩᱜ ᱠᱟᱱ ᱛᱟᱦᱮᱸᱫ᱾ ᱦᱳᱭ, ᱚᱱᱟ ᱵᱚᱭᱞᱚᱨ ᱠᱷᱮᱲᱚ ᱨᱮᱜᱮ᱾ ᱟᱫᱚ ᱵᱚᱭᱞᱚᱨ ᱠᱷᱮᱲᱚ ᱨᱮᱫᱚ ᱱᱟᱹᱭ ᱥᱮ ᱥᱚᱢᱟᱭ ᱵᱟᱹᱵᱩ ᱛᱟᱹᱞᱤᱧ ᱢᱟ ᱱᱟᱦᱟᱜ ᱞᱤᱧ ᱪᱤᱱᱦᱟᱹᱯ ᱫᱷᱟᱨᱟ ᱜᱮ ᱛᱟᱦᱮᱸᱫ᱾ ᱟᱪᱪᱷᱟ, ᱟᱪᱪᱷᱟ᱾ ᱩᱱ ᱡᱚᱠᱷᱟᱜ ᱜᱮ ᱱᱟᱦᱟᱜ ᱧᱮᱞ ᱞᱮᱫᱮᱭᱟ ᱢᱟᱹᱭ ᱵᱤᱴᱤ᱾ ᱦᱳᱭ᱾ ᱚ ᱦᱚᱸ᱾ ᱟᱫᱚ ᱠᱩᱥᱤᱭᱟᱜ ᱛᱮ ᱤᱧᱮ ᱞᱟᱹᱭᱟᱫ ᱫᱤᱧᱟ, ᱚᱱᱟ ᱫᱚ ᱞᱟᱹᱭ ᱦᱚᱴᱚ ᱟᱠᱚ ᱢᱮ᱾ ᱦᱳᱭ, ᱚᱱᱟ ᱠᱟᱛᱷᱟ ᱢᱟ ᱦᱟᱱᱮ ᱦᱤᱞᱳᱜ ᱞᱟᱝ ᱨᱚᱯᱚᱲ ᱠᱟᱱ ᱜᱮ ᱛᱟᱦᱮᱸᱫ᱾ ᱦᱳᱭ, ᱴᱷᱤᱠ ᱜᱮᱭᱟ, ᱨᱚᱯᱚᱲ ᱫᱚ ᱱᱟᱦᱟᱜ ᱵᱚᱱ ᱨᱚᱯᱚᱲ ᱜᱮᱭᱟ᱾ ᱢᱟ, ᱡᱟᱸᱜᱟ ᱫᱟᱜ ᱠᱚ᱾ ᱦᱳᱭ, ᱴᱷᱤᱠ ᱜᱮᱭᱟ, ᱦᱤᱡᱩᱜ ᱢᱮ, ᱪᱚᱞᱚ᱾ ᱮ ᱥᱚᱢᱟᱭ ᱵᱟᱹᱵᱩ᱾ ᱭᱟ ᱢᱟ᱾ ᱭᱟ, ᱱᱩᱭ ᱫᱚ ᱚᱠᱟ ᱞᱮᱠᱟᱱ ᱠᱩᱲᱤ ᱦᱮ? ᱪᱮᱫ ᱪᱤᱠᱟᱹᱭᱮᱱᱟ? ᱪᱮᱫ ᱪᱤᱠᱟᱹᱭᱮᱱᱟ? ᱱᱚᱜᱼᱚᱭ ᱞᱚᱴᱟᱭ ᱮᱢ ᱟᱠᱟᱫ, ᱮᱠᱷᱮᱱ ᱞᱚᱴᱟ᱾ ᱟᱨ ᱮᱱᱟᱝ ᱢᱟ ᱞᱚᱴᱟ ᱢᱟ ᱦᱟᱱᱮ ᱢᱤᱫ ᱥᱮᱱ ᱨᱮ ᱫᱚᱦᱚ ᱠᱮᱫ ᱛᱮ ᱟᱵᱚ ᱢᱟᱭ ᱜᱚᱲᱟᱜ ᱵᱚᱱᱟ᱾ ᱭᱟ, ᱱᱩᱭ ᱫᱚ ᱚᱠᱟ ᱞᱮᱠᱟᱱ ᱠᱩᱲᱤ? ᱜᱚᱲ ᱢᱟ ᱜᱚᱲ ᱢᱮ, ᱟᱢ ᱢᱟ ᱩᱱ ᱡᱚᱠᱷᱟᱡ ᱤᱧ ᱢᱟᱢ ᱞᱟᱹᱭᱟᱫ ᱫᱤᱧᱟᱢ ᱠᱩᱥᱤ ᱠᱟᱛᱮ, ᱟᱫᱚ ᱤᱧ ᱫᱩᱧ ᱵᱟᱲᱟᱭᱟ, ᱪᱮᱫ ᱪᱚᱝ ᱚᱱᱟ ᱠᱚᱫᱚᱢ ᱵᱟᱲᱟᱭᱟ ᱱᱟᱦᱟᱜ, ᱚᱱᱟ ᱠᱷᱟᱹᱛᱤᱨ ᱜᱮᱢ ᱞᱟᱹᱭᱟᱫ ᱫᱤᱧᱟ᱾ ᱵᱟᱲᱟᱭ ᱫᱚ ᱵᱟᱝ, ᱤᱧ ᱫᱚ ᱧᱮᱞ ᱜᱮ ᱥᱮ ᱪᱚᱨᱚᱠ ᱤᱧ ᱧᱮᱞ ᱠᱮᱫᱮᱭᱟ, ᱟᱫᱚ ᱱᱚᱜᱼᱚ ᱱᱚᱝᱠᱟ ᱟᱪᱟᱨ ᱵᱮᱵᱚᱦᱟᱨ ᱠᱚᱫᱚ ᱱᱚᱜᱼᱚ ᱱᱚᱝᱠᱟ ᱫᱚ, ᱟᱫᱚ ᱤᱧ ᱟᱭᱳ ᱵᱟᱵᱟ ᱪᱮᱫ ᱠᱚ ᱢᱤᱛᱟᱹᱧᱟ ᱢᱟᱥᱮ? ᱤᱧ ᱫᱚ ᱵᱟᱹᱧ ᱠᱩᱥᱤᱜ ᱠᱟᱱ ᱜᱮ ᱛᱟᱞᱟᱝ ᱜᱮ᱾ ᱵᱟᱢ ᱠᱩᱥᱤᱜ ᱨᱮᱦᱚᱸ ᱱᱚᱰᱮ ᱫᱚ ᱵᱟᱞᱟᱝ ᱞᱟᱹᱭᱟ, ᱵᱩᱡᱷᱟᱹᱣ᱾ ᱟᱢ ᱜᱮᱢ ᱡᱟᱦᱟᱸ ᱠᱮᱫ ᱜᱮ, ᱟᱫᱚ ᱱᱚᱝᱠᱟᱱ ᱟᱪᱟᱨ ᱵᱮᱵᱚᱦᱟᱨ ᱠᱩᱲᱤ ᱠᱚᱫᱚ ᱤᱧ ᱫᱚ ᱟᱞᱮ ᱚᱲᱟᱜ ᱤᱧ ᱤᱫᱤ ᱞᱮᱠᱷᱟᱱ ᱤᱧ ᱫᱚ ᱞᱟᱜᱟ ᱜᱤᱰᱤ ᱠᱟᱹᱞᱤᱧᱟ ᱠᱚ, ᱵᱟᱲᱟᱭᱟᱢ? ᱱᱚᱝᱠᱟᱱ ᱠᱩᱲᱤ ᱫᱚ ᱡᱟᱦᱟᱸ ᱠᱟᱱᱟ, ᱡᱟᱦᱟᱸ ᱠᱟᱱᱟ, ᱱᱚᱜᱼᱚᱭ ᱧᱮᱞ ᱢᱮ, ᱫᱟᱜ ᱦᱚᱸ ᱵᱟᱹᱪᱩᱜ᱾ ᱱᱚᱜᱼᱚᱭ ᱮᱠᱷᱮᱱ ᱞᱚᱴᱟ ᱤᱫᱤ ᱠᱟᱛᱮ᱾ ᱦᱳᱭ, ᱞᱟᱹᱭᱟᱢ ᱠᱟᱱ ᱫᱚᱧ, ᱚᱱᱟ ᱠᱷᱟᱹᱛᱤᱨ ᱫᱚ ᱦᱳᱥᱴᱮᱞ ᱨᱮᱜᱮ ᱛᱟᱦᱮᱸ ᱞᱮᱱᱟᱭ᱾ ᱭᱟ, ᱦᱳᱥᱴᱮᱞ ᱨᱮ ᱛᱟᱦᱮᱸ ᱨᱮᱦᱚᱸ ᱟᱫᱚ ᱤᱱᱟᱹᱜ ᱫᱚ ᱵᱟᱭ ᱪᱮᱫ ᱟᱠᱟᱫ ᱥᱮ᱾ ᱡᱟᱦᱟᱸ ᱠᱟᱱ ᱜᱮ, ᱡᱟᱦᱟᱸᱭ ᱦᱳᱭ, ᱦᱳᱭ, ᱴᱷᱤᱠ ᱜᱮᱭᱟ, ᱟᱫᱚ ᱤᱧ ᱵᱟᱝᱟ ᱟᱢ ᱠᱟᱹᱱᱟᱹᱧ ᱵᱩᱡᱷᱟᱹᱣ, ᱟᱢ ᱪᱮᱫ ᱞᱮᱠᱟᱨᱮᱢ ᱢᱮᱱᱮᱡᱮᱜᱼᱟ? ᱦᱳᱭ, ᱦᱳᱭ, ᱤᱧ ᱡᱟᱦᱟᱸ ᱞᱮᱠᱟ ᱨᱮᱜᱮ ᱜᱟᱱ ᱦᱚᱪᱚᱭᱮᱫᱼᱟ᱾ ᱮ ᱥᱚᱢᱟᱭ ᱵᱟᱹᱵᱩ᱾ ᱦᱚᱸ᱾ ᱢᱟ, ᱤᱧ ᱫᱚ ᱚᱱᱟ ᱪᱷᱟᱴᱠᱟ ᱥᱮᱫ ᱨᱤᱧ ᱛᱟᱦᱮᱸ ᱦᱟᱛᱟᱲᱚᱜ ᱠᱟᱱᱟ, ᱦᱤᱡᱩᱜ ᱢᱮ ᱱᱟ, ᱦᱮᱸ? ᱦᱚᱸ, ᱛᱚᱵᱮ ᱢᱟ᱾ ᱮ ᱥᱚᱢᱟᱭ ᱵᱟᱹᱵᱩ᱾ ᱦᱚᱸ᱾ ᱪᱮᱫ ᱞᱮᱠᱟ? ᱪᱮᱫ ᱦᱚᱸ ᱟᱹᱣᱨᱤ ᱪᱤᱠᱟᱹ ᱨᱮᱜᱮ ᱱᱩᱭ ᱢᱟ ᱚᱰᱚᱠᱮᱱ ᱫᱚ? ᱚᱰᱚᱠ ᱮᱱᱟ, ᱠᱩᱱᱟᱹ ᱫᱟ, ᱦᱟᱯᱮᱧ ᱞᱟᱹᱭᱟᱢ ᱠᱟᱱᱟ, ᱵᱩᱡᱷᱟᱹᱣ᱾ ᱵᱤᱴᱤ ᱢᱟ ᱱᱚᱜᱼᱚ ᱱᱚᱝᱠᱟ ᱟᱪᱟᱨ ᱵᱮᱵᱚᱦᱟᱨ ᱠᱮᱜᱼᱟ᱾ ᱦᱚᱸ᱾ ᱟᱫᱚ ᱱᱩᱭ ᱢᱟ ᱧᱮᱞ ᱠᱮᱫ ᱠᱷᱟᱱ ᱚᱱᱮ ᱡᱟᱸᱜᱟ ᱟᱹᱨᱩᱵ ᱞᱤᱧ ᱪᱟᱞᱟᱣ ᱠᱮᱜᱼᱟ, ᱞᱚᱴᱟ ᱨᱮᱦᱚᱸ ᱫᱟᱜ ᱵᱟᱹᱪᱩᱜ ᱫᱚ᱾ ᱚᱦᱚ᱾ ᱚᱱᱟ ᱠᱚᱜᱮ ᱟᱹᱲᱤᱥᱮᱱ ᱛᱮ ᱩᱱᱤ ᱢᱟᱭ ᱞᱟᱹᱭᱮᱜᱼᱟ, "ᱤᱧ ᱫᱚ ᱱᱚᱝᱠᱟᱱ ᱠᱩᱲᱤ ᱫᱚ ᱤᱧ ᱫᱚ ᱵᱟᱹᱧ ᱵᱟᱯᱞᱟᱜᱼᱟ᱾" ᱚᱱᱟ ᱢᱟ ᱠᱟᱛᱷᱟ ᱜᱮ, ᱟᱫᱚ ᱤᱧᱟᱹᱜ ᱞᱟᱹᱭ ᱫᱚ, ᱟᱢ ᱡᱮᱛᱮ ᱵᱮᱲᱮᱢ ᱞᱟᱹᱭ ᱟᱹᱫᱤᱧᱟ ᱡᱮ ᱩᱱᱤ ᱠᱩᱥᱤ ᱠᱟᱣᱫᱮ ᱛᱟᱦᱮᱱᱟ, ᱟᱨ ᱱᱤᱛᱚᱜ ᱫᱚ ᱪᱮᱫᱟᱜ ᱮ ᱵᱟᱝ ᱟᱭᱟ? ᱤᱧ ᱢᱟᱧ ᱵᱟᱲᱟᱭᱟ ᱡᱮ ᱩᱱᱤ ᱫᱚᱭ ᱵᱟᱲᱟᱭ ᱜᱮᱭᱟ, ᱵᱩᱡᱷᱟᱹᱣ᱾ ᱟᱫᱚ ᱚᱱᱟ ᱠᱷᱟᱹᱛᱤᱨ ᱤᱧ ᱦᱚᱸ ᱚᱱᱟ ᱠᱟᱛᱷᱟ ᱠᱚᱫᱚ ᱵᱟᱹᱧ ᱞᱟᱹᱭᱟᱫ ᱛᱟᱭᱟ ᱪᱮᱫ ᱦᱚᱸ᱾ ᱵᱟᱝᱟ, ᱵᱮᱥ ᱠᱩᱲᱤ ᱠᱚᱴᱷᱮᱱ ᱱᱚᱝᱠᱟ ᱠᱷᱟᱱ ᱫᱚ ᱤᱧ ᱦᱚᱸ ᱩᱱᱟᱹᱜ ᱪᱮᱫ ᱦᱚᱸ ᱵᱟᱹᱧ ᱵᱩᱡᱷᱟᱹᱣ ᱠᱮᱭᱟ᱾ ᱱᱩᱭ ᱢᱟ ᱚᱱᱠᱟᱱ ᱜᱮᱭᱟ, ᱠᱩᱲᱤ ᱢᱟ ᱯᱟᱹᱱᱫᱩᱜ ᱜᱮᱭᱟᱭ᱾ ᱟᱫᱚ ᱯᱟᱹᱱᱫᱩᱜ ᱛᱩᱞᱩᱡ ᱦᱚᱸ ᱠᱩᱥᱤ ᱠᱟᱣᱫᱮ ᱛᱟᱦᱮᱸᱫ, ᱟᱨ ᱱᱤᱛᱚᱜ ᱡᱩᱫᱤ ᱴᱟᱴᱠᱟ ᱜᱮ ᱱᱚᱝᱠᱟᱭᱟ ᱢᱮᱱᱠᱷᱟᱱ ᱫᱚ ᱪᱮᱫ ᱞᱮᱠᱟᱨᱮ ᱦᱩᱭᱩᱜᱼᱟ? ᱟᱫᱚ ᱩᱱᱤ ᱢᱟ ᱧᱮᱞ ᱢᱟᱭ ᱧᱮᱞ ᱠᱮᱫᱮᱭᱟ, ᱜᱩᱨᱤᱡ ᱢᱟᱭ ᱤᱫᱤᱭᱮᱫ ᱛᱟᱦᱮᱸᱫ, ᱩᱱ ᱡᱚᱠᱷᱟᱡ ᱜᱮ ᱧᱮᱞ ᱠᱟᱫᱟ, ᱚᱸᱰᱮ ᱠᱷᱮᱞᱳᱭ ᱪᱟᱞᱟᱣ ᱞᱮᱱ ᱫᱚ᱾ ᱚᱦᱚ᱾ ᱟᱫᱚ ᱩᱱ ᱡᱚᱠᱷᱟᱡ ᱧᱮᱞ ᱠᱟᱫᱟ, ᱟᱫᱚ ᱞᱟᱹᱭᱮᱫᱼᱟᱭ, "ᱥᱚᱢᱟᱭ, ᱟᱨ ᱩᱱᱤ ᱫᱚ ᱚᱠᱟ ᱟᱹᱛᱩ ᱨᱤᱱᱤᱡ ᱠᱩᱲᱤ ᱠᱟᱱᱟᱭ?" ᱟᱫᱚᱧ ᱞᱟᱹᱭᱮᱫᱼᱟ, "ᱩᱱᱤ ᱫᱚ ᱟᱞᱮ ᱟᱹᱛᱩ ᱨᱤᱱᱤᱡ ᱠᱩᱲᱤ ᱜᱮ᱾" ᱟᱪᱪᱷᱟ᱾ ᱟᱫᱚ ᱞᱟᱹᱭᱮᱫᱼᱟ, "ᱦᱳᱭ, ᱟᱹᱰᱤ ᱫᱚᱢᱮᱧ ᱠᱩᱥᱤᱭᱟᱭ ᱠᱟᱱᱟ, ᱟᱨ ᱟᱠᱚ ᱚᱲᱟᱜ ᱪᱟᱞᱟᱜ ᱛᱮ ᱱᱟᱜ ᱞᱟᱹᱭ ᱦᱚᱴᱚ ᱠᱟᱜ ᱢᱮ᱾" ᱚ ᱦᱚᱸ᱾ ᱦᱚᱸ, ᱴᱷᱤᱠ ᱜᱮᱭᱟ, ᱦᱮᱡ ᱟᱠᱟᱱᱟ ᱵᱤᱱ ᱡᱮᱛᱮ ᱵᱮᱲᱮ, ᱪᱚᱞᱚ, ᱯᱟᱹᱣᱨᱟᱹ ᱛᱟᱱᱟᱜ ᱨᱮᱞᱤᱧ ᱠᱤᱨᱤᱧ ᱦᱚᱴᱚ ᱟᱵᱤᱱᱟ᱾ ᱫᱮᱞᱟ᱾ ᱦᱚᱸ, ᱪᱚ ᱛᱚᱵᱮ᱾ ᱟᱬᱜᱚ ᱞᱮᱱ ᱵᱤᱱ᱾ ᱪᱤᱠᱟᱹᱭᱮᱱ ᱛᱮ? ᱪᱤᱠᱟᱹᱭᱮᱱᱟ ᱵᱟ? ᱦᱳᱭ? ᱪᱤᱠᱟᱹᱭᱮᱱᱟ ᱢᱟᱱᱮ ᱫᱚ, ᱥᱚᱢᱟᱭ ᱵᱟᱹᱵᱩ᱾ ᱦᱚᱸ᱾ ᱪᱚ, ᱟᱞᱟᱝ ᱫᱚᱞᱟᱝ ᱪᱟᱞᱟᱣ ᱞᱮᱱ ᱜᱮ᱾ ᱢᱟ, ᱟᱢ ᱫᱚ ᱱᱚᱰᱮ ᱜᱮ ᱛᱟᱦᱮᱱ ᱢᱮ᱾ ᱟᱫᱚ ᱤᱧ ᱫᱚ ᱵᱤᱱ ᱵᱟᱹᱜᱤ ᱦᱚᱴᱚᱣᱟᱹᱧᱟ? ᱟᱫᱚ ᱵᱟᱹᱞᱤᱧ ᱵᱟᱹᱜᱤ ᱦᱚᱴᱚᱣᱟᱢᱟ ᱵᱟ᱾ ᱟᱫᱚ ᱢᱤᱫ ᱛᱮ ᱦᱮᱡ ᱮᱱᱟ ᱵᱚ, ᱞᱟᱹᱭ ᱠᱮᱜᱼᱟ ᱵᱤᱱ ᱯᱟᱹᱣᱨᱟᱹ ᱵᱤᱱ ᱠᱤᱨᱤᱧ ᱫᱚ, ᱞᱟᱹᱭ ᱠᱮᱫ ᱫᱚᱵᱤᱱ᱾ ᱯᱟᱹᱣᱨᱟᱹ ᱞᱤᱧ ᱠᱤᱨᱤᱧ ᱟᱢᱟ᱾ ᱦᱳᱭ, ᱯᱟᱹᱣᱨᱟᱹ ᱫᱚ ᱠᱤᱨᱤᱧ ᱦᱩᱭᱩᱜ ᱜᱮᱭᱟ ᱟᱨ ᱧᱩ ᱦᱚᱸᱞᱤᱧ ᱧᱩᱭᱟ, ᱚᱱᱟ ᱫᱚ ᱟᱹᱞᱤᱧ ᱥᱩᱢᱩᱝ ᱜᱮ᱾ ᱤᱧ ᱫᱚ ᱵᱟᱝᱟ᱾ ᱟᱢ ᱫᱚ ᱵᱟᱝᱟ᱾ ᱟᱫᱚ ᱱᱚᱝᱠᱟ ᱦᱮᱡ ᱠᱟᱛᱮ ᱟᱛᱨᱟ ᱨᱮᱵᱤᱱ ᱵᱟᱹᱜᱤ ᱦᱚᱴᱚᱣᱟᱹᱧ ᱠᱟᱱᱟ᱾ ᱟᱢ ᱪᱮᱫ ᱞᱮᱠᱟ ᱵᱤᱱ ᱵᱟᱲᱟᱭ ᱠᱟᱛᱮᱢ ᱧᱮᱞ ᱠᱟᱛᱮᱢ ᱠᱩᱥᱤᱭᱟᱜ ᱛᱮ ᱧᱮᱞᱮᱢ ᱪᱟᱞᱟᱣ ᱮᱱᱛᱮ ᱟᱢ ᱪᱮᱫ ᱞᱮᱠᱟᱢ ᱵᱟᱝᱟ ᱠᱮᱜᱼᱟ? ᱟᱹᱞᱤᱧ ᱦᱚᱸ ᱚᱱᱠᱟ ᱟᱛᱨᱟ ᱟᱹᱜᱩ ᱠᱟᱛᱮ ᱞᱤᱧ ᱵᱟᱝᱟ ᱦᱚᱴᱚᱣᱟᱢ ᱠᱟᱱᱟ᱾ ᱚᱱᱟ ᱟᱹᱰᱤ ᱟᱹᱵᱤᱱ ᱠᱟᱭᱫᱟ ᱠᱤᱱ ᱤᱫᱤᱭᱟ᱾ ᱠᱟᱭᱫᱟ ᱫᱚ ᱵᱟᱝᱟ, ᱢᱟ ᱟᱢ ᱩᱭᱦᱟᱹᱨ ᱞᱮᱢ, ᱢᱟᱱᱮ ᱡᱟᱦᱟᱸ ᱞᱮᱠᱟᱱ ᱠᱩᱲᱤ ᱠᱷᱟᱱ ᱫᱚ ᱪᱮᱫ ᱦᱚᱸ ᱵᱟᱹᱞᱤᱧ ᱢᱮᱱ ᱠᱮᱭᱟ᱾ ᱭᱟ, ᱚᱱᱠᱟᱱ ᱠᱩᱲᱤ ᱫᱚ ᱚᱱᱠᱟ ᱠᱚᱣᱟ ᱢᱟᱱᱮ ᱫᱚ ᱚᱱᱠᱟ ᱜᱮ ᱦᱩᱭᱩᱜᱼᱟ᱾ ᱭᱟ, ᱢᱟ ᱱᱩᱠᱤᱱ ᱢᱟᱠᱤᱱ ᱵᱟᱹᱜᱤᱭᱟᱫᱤᱧ ᱫᱮᱭᱟ᱾ ᱥᱟ, ᱩᱱᱤ ᱟᱹᱰᱤ ᱢᱟᱨᱟᱝ ᱵᱷᱩᱞ ᱠᱮᱜᱼᱟ ᱯᱟᱨᱟ᱾ ᱢᱟᱱᱮ ᱵᱤᱱᱟᱹ ᱵᱟᱲᱟᱭ ᱛᱤᱧ ᱠᱩᱥᱤᱭᱟᱫᱮᱭᱟ ᱩᱱᱤ ᱠᱩᱲᱤ᱾ ᱵᱤᱱᱟᱹ ᱵᱟᱲᱟᱭ ᱠᱟᱛᱮ ᱠᱩᱥᱤ ᱠᱟᱛᱮ ᱛᱮᱦᱮᱧ ᱱᱚᱣᱟ ᱟᱹᱠᱤᱱ ᱯᱩᱨᱤ ᱛᱟᱞᱟ ᱴᱟᱺᱰᱤ ᱨᱮ ᱠᱤᱱ ᱵᱟᱹᱜᱤ ᱦᱚᱴᱚ ᱟᱹᱫᱤᱧᱟ᱾